ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱟᱠᱟᱱᱟᱹᱧ ᱟᱯᱮ ᱠᱚᱣᱟᱜ ᱥᱟᱢᱟᱝ ᱛᱮ᱾ ᱟᱨ ᱛᱮᱦᱮᱧᱟᱜ ᱵᱷᱤᱰᱤᱭᱳ ᱫᱚ ᱠᱟᱹᱴᱤᱡ ᱪᱩᱞᱩᱝ ᱟᱞᱜᱟ ᱜᱮᱭᱟ᱾ ᱯᱨᱟᱭ ᱛᱚ ᱧᱮᱞ ᱜᱮᱭᱟ ᱯᱮ, ᱟᱹᱞᱤᱧ ᱢᱟ ᱰᱮᱞᱤ ᱵᱞᱚᱜ ᱜᱮ ᱟᱲᱟᱜ ᱜᱮᱭᱟᱞᱤᱧ, ᱵᱟᱝᱠᱷᱟᱱ ᱴᱨᱟᱵᱷᱮᱞ ᱵᱞᱚᱜ, ᱠᱷᱟᱱ ᱥᱚᱨᱴᱥ, ᱱᱚᱝᱠᱟ ᱴᱟᱭᱤᱯ ᱵᱷᱤᱰᱤᱭᱳ ᱟᱲᱟᱜ ᱜᱮᱭᱟᱞᱤᱧ᱾ ᱛᱚ ᱛᱮᱦᱮᱧ ᱵᱷᱟᱹᱵᱤ ᱠᱮᱫᱟᱞᱤᱧ ᱪᱚᱞᱚ ᱠᱟᱹᱴᱤᱡ ᱪᱩᱞᱩᱝ ᱟᱞᱜᱟ ᱴᱟᱭᱤᱯ ᱵᱷᱤᱰᱤᱭᱳ ᱟᱲᱟᱜ ᱞᱟᱹᱜᱤᱫ᱾ ᱤᱧᱟᱹᱜ ᱦᱩᱰᱤᱧ ᱠᱷᱚᱱ ᱜᱮ ᱤᱪᱪᱷᱟᱹ ᱛᱟᱦᱮᱸ ᱞᱮᱱᱟ ᱱᱚᱝᱠᱟ ᱥᱟᱱᱛᱟᱲ ᱞᱩᱜᱽᱲᱤ ᱠᱚ ᱦᱚᱨᱚᱜ ᱞᱟᱹᱜᱤᱫ᱾ ᱛᱚ ᱚᱱᱟ ᱴᱟᱭᱤᱢ ᱨᱮ ᱡᱟᱹᱥᱛᱤ ᱵᱟᱝ ᱛᱟᱦᱮᱸ ᱞᱮᱱᱟ᱾ ᱟᱨ ᱵᱟᱰᱟᱭ ᱜᱮᱭᱟ ᱯᱮ ᱤᱧ ᱢᱟ ᱠᱳᱞᱠᱟᱛᱟ ᱨᱮ ᱛᱟᱦᱮᱱ ᱠᱟᱱ ᱛᱟᱦᱮᱱᱤᱧ, ᱛᱚ ᱚᱸᱰᱮ ᱩᱱᱟᱹᱜ ᱴᱟ ᱠᱟᱞᱮᱠᱥᱚᱱ ᱤᱧ ᱵᱟᱝ ᱧᱟᱢ ᱟᱠᱟᱫᱟᱹᱧ᱾ ᱟᱨ ᱵᱟᱝ ᱛᱟᱦᱮᱸ ᱞᱮᱱᱟ ᱞᱟᱹᱭ ᱞᱮᱠᱷᱟᱱ᱾ ᱛᱚ ᱡᱚᱠᱷᱚᱱ ᱪᱟᱞᱟᱜ ᱛᱟᱦᱮᱱᱤᱧ ᱢᱟᱢᱚ ᱚᱲᱟᱜ ᱠᱚ ᱥᱮᱱ, ᱛᱚ ᱤᱧ ᱢᱟᱢᱤᱭᱟᱜ, ᱵᱟᱝᱠᱷᱟᱱ ᱤᱧ ᱠᱟᱹᱠᱤᱭᱟᱜ, ᱵᱟᱝᱠᱷᱟᱱ ᱤᱧ ᱵᱳᱱᱟᱜ, ᱢᱟᱱᱮ ᱱᱚᱝᱠᱟ, ᱢᱟᱱᱮ ᱨᱤᱞᱮᱴᱤᱵᱷ ᱵᱷᱤᱛᱤᱨ ᱨᱮ ᱡᱟᱦᱟᱸᱭᱟᱜ ᱜᱮ ᱵᱟᱸᱫᱮᱜ ᱛᱟᱦᱮᱱᱤᱧ᱾ ᱤᱧᱟᱹᱜ ᱯᱟᱨᱴᱤᱠᱩᱞᱟᱨ ᱚᱱᱠᱟ ᱥᱟᱱᱛᱟᱲ ᱞᱩᱜᱽᱲᱤ, ᱯᱟᱹᱧᱪᱤ ᱥᱟᱹᱲᱤ, ᱯᱷᱩᱴᱟᱹ ᱥᱟᱹᱲᱤ ᱵᱟᱝ ᱛᱟᱦᱮᱸ ᱞᱮᱱᱟ᱾ ᱡᱚᱠᱷᱚᱱ ᱦᱩᱰᱤᱧ ᱠᱷᱚᱱ ᱵᱟᱹᱭ ᱵᱟᱹᱭ ᱛᱮ ᱦᱟᱨᱟᱭᱮᱱᱟᱹᱧ, ᱛᱟᱨᱯᱚᱨᱮ ᱤᱧ ᱢᱤᱫᱴᱮᱱ ᱢᱤᱫᱴᱮᱱ ᱠᱟᱛᱮ ᱥᱟᱹᱲᱤ ᱠᱚ ᱠᱤᱨᱤᱧ ᱡᱟᱣᱨᱟ ᱠᱮᱫᱟᱹᱧ᱾ ᱛᱚ ᱟᱹᱰᱤ ᱜᱟᱱ ᱠᱟᱞᱮᱠᱥᱚᱱ ᱟᱠᱟᱱᱟ᱾ ᱛᱚ ᱚᱱᱟᱜᱮ ᱟᱯᱮ ᱥᱟᱶᱛᱮ ᱥᱮᱭᱟᱨ ᱯᱮᱭᱟᱹᱧ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱜᱮ ᱫᱮᱠᱷᱟᱣ ᱯᱮ ᱞᱟᱹᱜᱤᱫ᱾ ᱛᱚ ᱦᱳᱭ, ᱱᱚᱝᱠᱟ ᱜᱮ ᱡᱟᱹᱥᱛᱤ ᱫᱚ ᱵᱟᱝᱟ, ᱠᱤᱪᱷᱤ ᱜᱮ ᱢᱮᱱᱟᱜᱼᱟ᱾ ᱟᱨ ᱤᱧᱟᱹᱜ ᱤᱪᱪᱷᱟ ᱢᱮᱱᱟᱜᱼᱟ ᱡᱮ ᱤᱧᱟᱹᱜ ᱯᱩᱨᱟᱹ ᱟᱞᱢᱤᱨᱟ ᱨᱮ, ᱢᱟᱱᱮ ᱣᱟᱨᱰᱨᱚᱵ ᱨᱮ ᱯᱩᱨᱟᱹ ᱥᱟᱱᱛᱟᱲ ᱞᱩᱜᱽᱲᱤ ᱨᱮᱱᱟᱜ ᱢᱤᱫᱴᱟᱝ ᱠᱟᱞᱮᱠᱥᱚᱱ ᱛᱟᱦᱮᱱ ᱢᱟ ᱱᱚᱝᱠᱟ, ᱠᱤᱱᱛᱩ ᱵᱟᱝ ᱦᱩᱭᱩᱜ ᱜᱮᱭᱟ᱾ ᱟᱨ ᱱᱚᱝᱠᱟ ᱢᱟ ᱵᱟᱦᱟ, ᱢᱟᱜ ᱢᱚᱬᱮ, ᱥᱚᱦᱨᱟᱭ ᱥᱚᱢᱚᱭ ᱜᱮ ᱠᱤᱨᱤᱧ ᱜᱮᱭᱟᱞᱤᱧ᱾ ᱛᱚ ᱞᱚᱠᱰᱟᱣᱩᱱ ᱛᱟᱦᱮᱸ ᱞᱮᱱᱟ ᱵᱟᱯᱞᱟ ᱯᱚᱨᱮ, ᱛᱚ ᱡᱟᱹᱥᱛᱤ ᱵᱟᱝ ᱠᱤᱨᱤᱧ ᱫᱟᱲᱮ ᱠᱟᱹᱧ ᱵᱟᱯᱞᱟ ᱯᱚᱨᱮ᱾ ᱵᱟᱯᱞᱟ ᱞᱟᱦᱟᱨᱮ ᱵᱟᱨᱭᱟ ᱯᱮᱭᱟ ᱠᱤᱨᱤᱧ ᱞᱮᱭᱟᱹᱧ ᱟᱨ ᱵᱟᱯᱞᱟ ᱯᱚᱨᱮ ᱠᱤᱪᱷᱤ ᱠᱤᱨᱤᱧ ᱟᱠᱟᱹᱧ᱾ ᱛᱚ ᱚᱱᱠᱟ ᱠᱟᱛᱮ ᱠᱤᱪᱷᱤ ᱜᱟᱱ ᱦᱩᱭ ᱠᱟᱱᱟ᱾ ᱚᱱᱟ ᱠᱚᱜᱮ ᱟᱯᱮ ᱥᱟᱶᱛᱮ ᱥᱮᱭᱟᱨ ᱞᱟᱹᱜᱤᱫ ᱱᱚᱣᱟ ᱵᱷᱤᱰᱤᱭᱳ᱾ ᱟᱨ ᱦᱳᱭ, ᱩᱯᱟᱞ ᱢᱟᱨᱴ ᱠᱷᱚᱱ ᱡᱮ ᱚᱠᱟ ᱚᱠᱟ ᱠᱤᱨᱤᱧ ᱞᱮᱭᱟᱞᱤᱧ, ᱚᱱᱟ ᱦᱚᱸ ᱥᱮᱭᱟᱨ ᱛᱟᱨᱟ ᱯᱮ ᱱᱟᱜ᱾ ᱛᱚ ᱢᱟᱲᱟᱝ ᱤᱧᱟᱹᱜ ᱢᱟᱨᱮ ᱠᱟᱞᱮᱠᱥᱚᱱ ᱧᱮᱞ ᱛᱟᱵᱚᱱ ᱯᱮ, ᱛᱟᱨᱯᱚᱨ ᱱᱟᱣᱟ ᱱᱟᱣᱟ ᱪᱮᱫ ᱪᱮᱫ ᱠᱤᱨᱤᱧ ᱟᱠᱟᱹᱧ ᱩᱯᱟᱞ ᱢᱟᱨᱴ ᱠᱷᱚᱱ, ᱚᱱᱟ ᱫᱮᱠᱷᱟᱭ ᱯᱮ᱾ ᱛᱚ ᱪᱚᱞᱚ ᱯᱷᱟᱨᱥᱴ ᱫᱮᱠᱷᱟᱭ ᱯᱮ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱢᱤᱫᱴᱟᱝ ᱥᱟᱱᱛᱟᱲᱤ ᱢᱟᱱᱮ ᱯᱷᱩᱴᱟᱹ ᱥᱟᱹᱲᱤ ᱟᱨᱠᱤ᱾ ᱛᱚ ᱱᱚᱣᱟ ᱢᱤᱫᱴᱟᱝ ᱠᱟᱯᱚᱞ ᱥᱮᱴ ᱦᱟᱛᱟᱣ ᱞᱮᱭᱟ ᱞᱤᱧ᱾ ᱱᱚᱣᱟ ᱢᱤᱫᱴᱟᱝ ᱧᱮᱞ ᱫᱟᱲᱮᱭᱟᱜ ᱠᱟᱱᱟ ᱯᱮ, ᱠᱟᱞᱟᱨ ᱟᱹᱰᱤ ᱪᱚᱨᱚᱠ ᱧᱮᱞᱚᱜ ᱜᱮᱭᱟ, ᱠᱤᱱᱛᱩ ᱢᱤᱫᱴᱟᱝ ᱢᱟᱱᱮ ᱠᱷᱟᱨᱟᱯ ᱵᱩᱡᱷᱟᱹᱣ ᱠᱮᱫᱟᱹᱧ ᱱᱚᱣᱟ ᱨᱮ᱾ ᱱᱚᱣᱟ ᱥᱟᱹᱲᱤ ᱨᱮᱱᱟᱜ ᱱᱚᱣᱟ ᱰᱤᱡᱟᱭᱤᱱ ᱠᱚ ᱡᱮᱢᱛᱤ ᱪᱚᱨᱚᱠ ᱜᱮᱭᱟ, ᱢᱮᱱᱠᱷᱟᱱ ᱱᱚᱣᱟ ᱥᱟᱹᱲᱤᱴᱟ ᱠᱟᱹᱴᱤᱡ ᱦᱩᱰᱤᱧ ᱜᱮᱭᱟ, ᱟᱨ ᱤᱧ ᱢᱟ ᱠᱟᱹᱴᱤᱡ ᱦᱚᱲᱢᱚ ᱜᱮ, ᱛᱚ ᱤᱧᱟᱹᱜ ᱠᱟᱹᱴᱤᱡ ᱦᱩᱰᱤᱧᱚᱜ ᱜᱮᱭᱟ᱾ ᱟᱨ ᱟᱥᱟᱭᱟᱹᱧ ᱡᱚᱠᱷᱚᱱ ᱨᱳᱜᱟᱜ ᱟᱹᱧ ᱱᱟ ᱛᱚᱠᱷᱚᱱ ᱯᱩᱨᱟᱹ ᱴᱷᱤᱠ ᱴᱷᱟᱠ ᱦᱩᱭᱩᱜᱼᱟ, ᱦᱩᱭᱩᱜ ᱜᱮᱭᱟ ᱴᱷᱤᱠ ᱴᱷᱟᱠ᱾ ᱟᱨ ᱦᱳᱭ, ᱚᱱᱟ ᱥᱟᱶᱛᱮ ᱱᱚᱣᱟ, ᱢᱟᱱᱮ ᱤᱧ ᱟᱨ ᱥᱳᱱᱟ ᱫᱚ ᱯᱨᱟᱭ ᱛᱚ ᱢᱮᱪᱤᱝ ᱢᱮᱪᱤᱝ ᱜᱮ ᱦᱟᱛᱟᱣ ᱨᱮᱱᱟᱜ ᱪᱮᱥᱴᱟᱭ ᱜᱮᱭᱟᱞᱤᱧ᱾ ᱛᱚ ᱱᱚᱜᱼᱚᱭ ᱵᱟᱯᱞᱟ ᱯᱚᱨᱮ ᱱᱚᱣᱟ ᱜᱮ ᱯᱷᱟᱨᱥᱴ ᱠᱤᱨᱤᱧ ᱞᱮᱭᱟ ᱞᱤᱧ ᱟᱹᱞᱤᱧ ᱞᱟᱹᱜᱤᱫ᱾ ᱛᱚ ᱱᱚᱣᱟ ᱦᱩᱭᱱᱟ ᱢᱤᱫᱴᱟᱝ᱾ ᱛᱟᱨᱯᱚᱨ ᱫᱮᱠᱷᱟᱭ ᱯᱮ᱾ ᱥᱳᱱᱟ ᱦᱚᱸ ᱟᱹᱰᱤ ᱜᱟᱱ ᱠᱩᱥᱤ ᱜᱮᱭᱟ ᱟᱵᱚᱣᱟᱜ ᱴᱨᱟᱰᱤᱥᱚᱱᱟᱞ ᱰᱨᱮᱥ ᱦᱚᱨᱚᱜ᱾ ᱩᱱᱤ ᱠᱟᱪᱷᱟ ᱯᱨᱟᱭ ᱛᱚ ᱦᱚᱨᱚᱜ ᱜᱮᱭᱟ ᱡᱟᱦᱟᱸ ᱥᱮᱫ ᱪᱟᱞᱟᱣ ᱞᱮᱠᱷᱟᱱ ᱦᱚᱸ᱾ ᱟᱨ ᱢᱤᱫᱴᱟᱝ ᱦᱩᱭᱩᱜ ᱠᱟᱱᱟ ᱱᱚᱣᱟ᱾ ᱱᱚᱣᱟ ᱦᱚᱸ ᱚᱱᱠᱟ ᱴᱟᱭᱤᱯ ᱜᱮ, ᱠᱤᱱᱛᱩ ᱰᱤᱡᱟᱭᱤᱱ ᱠᱟᱹᱴᱤᱡ ᱟᱞᱜᱟ ᱜᱮᱭᱟ᱾ ᱟᱨ ᱱᱚᱣᱟ ᱰᱤᱡᱟᱭᱤᱱ ᱴᱟᱣ ᱱᱚᱝᱠᱟ ᱥᱠᱟᱭ ᱟᱨ ᱨᱮᱰ, ᱱᱚᱝᱠᱟ ᱠᱷᱳᱯ ᱠᱷᱳᱯ ᱴᱟᱭᱤᱯ ᱢᱮᱱᱟᱜᱼᱟ, ᱪᱮᱠ ᱪᱮᱠ᱾ ᱱᱚᱣᱟ ᱠᱟᱹᱴᱤᱡ ᱟᱞᱜᱟ ᱫᱷᱟᱨᱟ, ᱦᱟᱱᱟ ᱠᱟᱹᱴᱤᱡ ᱟᱞᱜᱟ ᱛᱟᱦᱮᱸ ᱞᱮᱱᱟ᱾ ᱛᱚ ᱱᱚᱣᱟ ᱫᱚ ᱥᱳᱱᱟ ᱫᱷᱩᱛᱤᱴᱟ, ᱟᱨ ᱤᱧᱟᱹᱜ ᱥᱟᱹᱲᱤ ᱫᱚ ᱱᱚᱣᱟ᱾ ᱫᱮᱠᱷᱟᱭ ᱯᱮ ᱤᱧᱟᱹᱜ ᱥᱟᱹᱲᱤ᱾ ᱱᱚᱣᱟᱴᱟᱜ ᱦᱚᱸ ᱟᱹᱰᱤ ᱪᱚᱨᱚᱠ, ᱢᱟᱱᱮ ᱦᱚᱨᱚᱜ ᱯᱚᱨᱮ ᱟᱹᱰᱤ ᱪᱚᱨᱚᱠ ᱧᱮᱞᱚᱜ ᱠᱟᱱ ᱛᱟᱦᱮᱱᱤᱧ, ᱟᱹᱰᱤ ᱪᱚᱨᱚᱠ ᱧᱮᱞᱚᱜ ᱠᱟᱱ ᱛᱟᱦᱮᱱᱤᱧ ᱱᱚᱣᱟ᱾ ᱟᱨ ᱱᱚᱣᱟ ᱵᱟᱨᱭᱟ ᱥᱮᱴ ᱡᱮ ᱧᱮᱞ ᱫᱟᱲᱮᱭᱟᱜ ᱠᱟᱱᱟ ᱯᱮ, ᱱᱚᱣᱟ ᱵᱟᱨᱭᱟ ᱥᱮᱴ ᱜᱮ ᱤᱧ ᱱᱚᱰᱮ ᱠᱷᱩᱱᱴᱟᱹ ᱦᱟᱴ ᱠᱷᱚᱱ ᱦᱟᱛᱟᱣ ᱞᱤᱧ᱾ ᱯᱨᱟᱭ ᱛᱚ ᱟᱹᱞᱤᱧ ᱱᱚᱝᱠᱟ ᱜᱮ ᱥᱮᱴ ᱜᱮ ᱦᱟᱛᱟᱣ ᱜᱮᱭᱟᱞᱤᱧ᱾ ᱦᱳᱭ, ᱵᱟᱯᱞᱟ ᱯᱚᱨᱮ ᱱᱚᱣᱟ ᱵᱟᱨᱭᱟ ᱥᱮᱴ ᱜᱮ ᱦᱟᱛᱟᱣ ᱠᱟᱹᱧ᱾ ᱟᱨ ᱱᱚᱣᱟ ᱢᱤᱫᱴᱟᱝ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱫᱷᱩᱛᱤ ᱠᱟᱱᱟ᱾ ᱱᱚᱣᱟ ᱫᱚ ᱤᱧᱟᱹᱜ ᱫᱚ ᱵᱟᱝ ᱠᱟᱱᱟ, ᱥᱳᱱᱟᱜ ᱠᱟᱱᱟ, ᱵᱩᱡᱷᱟᱹᱣ ᱫᱟᱲᱮᱭᱟᱜ ᱠᱟᱱᱟ ᱯᱮ᱾ ᱩᱱᱤ ᱴᱷᱮᱱ ᱦᱚᱸ ᱟᱹᱰᱤ ᱜᱟᱱ ᱢᱮᱱᱟᱜ ᱜᱮᱭᱟ, ᱟᱨ ᱟᱹᱰᱤ ᱜᱟᱱ ᱟᱨᱚ ᱚᱲᱟᱜ ᱨᱮ, ᱢᱟᱱᱮ ᱟᱹᱛᱩ ᱨᱮ ᱟᱹᱰᱤ ᱜᱟᱱ ᱟᱨᱚ ᱢᱮᱱᱟᱜ ᱜᱮᱭᱟ᱾ ᱛᱚ ᱤᱧ ᱴᱷᱮᱱ ᱱᱤᱛᱚᱜ ᱚᱠᱟ ᱠᱚ ᱢᱮᱱᱟᱜᱼᱟ ᱱᱚᱰᱮ, ᱚᱱᱟ ᱠᱚᱜᱮ ᱫᱮᱠᱷᱟᱭ ᱯᱮ᱾ ᱟᱹᱛᱩ ᱨᱮ ᱡᱩᱫᱤ ᱥᱮᱱᱚᱜ ᱠᱟᱹᱱᱟᱹᱧ, ᱛᱚ ᱟᱹᱛᱩ ᱨᱮᱱᱟᱜ ᱦᱚᱸ ᱫᱮᱠᱷᱟᱭ, ᱟᱹᱛᱩ ᱨᱮᱦᱚᱸ ᱟᱹᱰᱤ ᱜᱟᱱ ᱫᱚᱦᱚ ᱠᱟᱜᱼᱟ ᱞᱤᱧ᱾ ᱛᱚ ᱱᱚᱣᱟ ᱟᱨ ᱦᱳᱭ, ᱦᱳᱣᱟᱭᱤᱴ ᱠᱟᱞᱟᱨᱟᱜ ᱢᱤᱫᱴᱟᱝ ᱫᱚᱦᱚ ᱠᱟᱭ, ᱯᱩᱸᱰ ᱠᱟᱞᱟᱨᱟᱜ, ᱠᱟᱨᱚᱱ ᱵᱚᱸᱜᱟ ᱠᱚᱨᱮ ᱠᱟᱹᱴᱤᱡ ᱯᱩᱸᱰ ᱴᱟᱜ ᱵᱮᱥ ᱧᱮᱞᱚᱜ ᱜᱮᱭᱟ ᱥᱮ, ᱚᱱᱟ ᱠᱷᱟᱹᱛᱤᱨ ᱩᱱᱤ ᱢᱟᱱᱮ ᱴᱨᱟᱰᱤᱥᱚᱱ ᱦᱤᱥᱟᱹᱵ ᱛᱮ ᱯᱩᱸᱰ ᱠᱟᱞᱟᱨ ᱵᱷᱤᱛᱤᱨ ᱨᱮ ᱢᱤᱫᱴᱟᱝ ᱱᱚᱝᱠᱟ ᱫᱚᱦᱚ ᱠᱟᱭ᱾ ᱦᱚᱨᱚᱜ ᱜᱮᱭᱟᱭ, ᱛᱟᱞᱟ ᱛᱟᱞᱟ ᱨᱮ ᱦᱚᱨᱚᱜ ᱜᱮᱭᱟᱭ᱾ ᱟᱪᱪᱷᱟ, ᱱᱚᱣᱟ ᱨᱮ ᱟᱹᱰᱤ ᱪᱚᱨᱚᱠ ᱢᱟᱱᱮ ᱚᱱᱟ ᱥᱟᱫᱚᱢ ᱠᱚ ᱞᱮᱠᱟ, ᱟᱜ ᱠᱚ, ᱥᱟᱫᱚᱢ ᱠᱚ, ᱱᱚᱣᱟ ᱠᱚᱜᱮ ᱰᱤᱡᱟᱭᱤᱱ ᱢᱮᱱᱟᱜᱼᱟ ᱱᱚᱣᱟ ᱨᱮ᱾ ᱟᱨ ᱱᱚᱣᱟ ᱵᱟᱨᱭᱟ ᱫᱚ ᱩᱱᱤ ᱯᱨᱟᱭ ᱛᱚ ᱵᱚᱸᱜᱟ ᱴᱟᱭᱤᱢ ᱨᱮ ᱦᱚᱨᱚᱜ ᱜᱮᱭᱟ, ᱢᱟᱱᱮ ᱥᱮᱛᱟᱜ ᱠᱚᱨᱮ ᱡᱚᱠᱷᱚᱱ ᱵᱚᱸᱜᱟ ᱦᱩᱭᱩᱜ ᱜᱮᱭᱟ, ᱛᱚᱠᱷᱚᱱ ᱱᱚᱣᱟᱴᱟᱜ ᱵᱟᱝᱠᱷᱟᱱ ᱱᱚᱣᱟᱴᱟᱜ ᱦᱚᱨᱚᱜ ᱜᱮᱭᱟ᱾ ᱛᱚ ᱱᱚᱣᱟ ᱦᱚᱪᱪᱷᱮ ᱴᱨᱟᱰᱤᱥᱚᱱᱟᱞ, ᱟᱨ ᱱᱚᱣᱟ ᱫᱚ ᱢᱟᱨᱮ ᱰᱤᱡᱟᱭᱤᱱ, ᱱᱤᱛᱚᱜ ᱢᱟᱨᱮ ᱡᱮᱴᱟ ᱦᱳᱣᱟᱭᱤᱴ ᱟᱨ ᱜᱨᱤᱱ ᱠᱟᱞᱟᱨᱟᱜ᱾ ᱛᱚ ᱱᱚᱣᱟ, ᱛᱟᱨᱯᱚᱨᱮ ᱤᱧᱟᱹᱜ ᱦᱤᱡᱩᱜ ᱠᱟᱱᱟ, ᱫᱮᱠᱷᱟᱭ ᱯᱮᱭᱟᱹᱧ᱾ ᱱᱚᱣᱟ ᱡᱮ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱦᱩᱭᱩᱜ ᱠᱟᱱᱟ ᱯᱟᱹᱧᱪᱤ ᱥᱟᱹᱲᱤ ᱞᱟᱹᱭ ᱜᱮᱭᱟ ᱠᱚ ᱟᱨᱠᱤ᱾ ᱱᱚᱣᱟ ᱫᱚ ᱡᱚᱠᱷᱚᱱ ᱯᱷᱟᱨᱥᱴ ᱯᱷᱟᱨᱥᱴ ᱩᱰᱩᱠ ᱞᱮᱱᱟ, ᱚᱱᱟ ᱴᱟᱭᱤᱢ ᱨᱮ ᱦᱟᱛᱟᱣ ᱞᱤᱧ᱾ ᱛᱚ ᱚᱱᱟ ᱴᱟᱭᱤᱢ ᱨᱮ ᱠᱳᱱᱳ ᱰᱤᱡᱟᱭᱤᱱ ᱵᱟᱝ ᱛᱟᱦᱮᱸ ᱞᱮᱱᱟ, ᱱᱚᱝᱠᱟ ᱜᱮ ᱛᱟᱦᱮᱸ ᱞᱮᱱᱟ᱾ ᱛᱚ ᱚᱱᱟ ᱥᱟᱶᱛᱮ ᱱᱚᱣᱟ ᱫᱚ ᱞᱟᱛᱟᱨ ᱨᱮᱱᱟᱜ ᱛᱟᱦᱮᱸ ᱞᱮᱱᱟ ᱞᱩᱝᱜᱤᱴᱟ, ᱞᱟᱛᱟᱨ ᱨᱮᱱᱟᱜ ᱡᱮᱴᱟ, ᱟᱨ ᱪᱮᱛᱟᱱᱟᱜ ᱛᱟᱦᱮᱸ ᱞᱮᱱᱟ ᱱᱚᱣᱟ ᱥᱟᱥᱟᱝ ᱥᱟᱶᱛᱮ ᱱᱚᱣᱟ ᱟᱨᱟᱜ ᱠᱟᱞᱟᱨ᱾ ᱟᱹᱰᱤ ᱪᱮᱦᱨᱟ ᱧᱮᱞᱚᱜ ᱜᱮᱭᱟ ᱱᱚᱣᱟ᱾ ᱟᱹᱰᱤ ᱡᱮᱠᱷᱟ ᱦᱚᱨᱚᱜ ᱠᱟᱹᱧ ᱱᱚᱣᱟ ᱫᱚ, ᱵᱟᱯᱞᱟ ᱞᱟᱦᱟ ᱨᱮ ᱟᱹᱰᱤ ᱡᱮᱠᱷᱟ ᱦᱚᱨᱚᱜ ᱠᱟᱹᱧ, ᱤᱵᱷᱮᱱ ᱵᱟᱯᱞᱟ ᱯᱚᱨᱮ ᱦᱚᱸ ᱦᱚᱨᱚᱜ ᱠᱟᱹᱧ᱾ ᱛᱚ ᱧᱮᱞ ᱯᱮ ᱪᱮᱠᱟ ᱧᱮᱞᱚᱜ ᱠᱟᱱᱟ, ᱞᱟᱹᱭ ᱛᱟᱵᱚᱱ ᱯᱮ᱾ ᱡᱟᱹᱥᱛᱤ ᱠᱟᱞᱮᱠᱥᱚᱱ ᱢᱟ ᱵᱟᱹᱱᱩᱜᱼᱟ, ᱡᱮ ᱠᱚᱴᱟ ᱢᱮᱱᱟᱜᱼᱟ ᱚᱱᱟ ᱠᱚᱜᱮ ᱫᱮᱠᱷᱟᱭ ᱯᱮ᱾ ᱤᱧᱟᱹᱜ ᱞᱟᱭᱤᱯᱷ ᱨᱮ ᱯᱷᱟᱨᱥᱴ ᱴᱟᱭᱤᱢ ᱥᱟᱱᱛᱟᱲ ᱴᱨᱟᱰᱤᱥᱚᱱᱟᱞ ᱰᱨᱮᱥ ᱦᱤᱥᱟᱹᱵ ᱛᱮ ᱱᱚᱣᱟ ᱜᱮ ᱠᱤᱨᱤᱧ ᱞᱮᱭᱤᱧ᱾ ᱱᱚᱣᱟ ᱧᱮᱞ ᱫᱟᱲᱮᱭᱟᱜ ᱠᱟᱱᱟ ᱯᱮ, ᱱᱚᱣᱟ ᱢᱟᱲᱟᱝ ᱨᱮᱱᱟᱜ ᱡᱮᱴᱟ ᱫᱮᱠᱷᱟ ᱠᱮᱜ ᱚᱱᱠᱟ ᱜᱮ ᱥᱮᱢ ᱜᱮᱭᱟ, ᱠᱷᱟᱹᱞᱤ ᱠᱚᱞᱟᱨ ᱴᱟ ᱟᱞᱜᱟ ᱜᱮᱭᱟ᱾ ᱱᱚᱣᱟ ᱫᱚ ᱨᱮᱰ ᱠᱟᱞᱟᱨ, ᱱᱚᱣᱟ ᱫᱚ ᱞᱟᱛᱟᱨ ᱨᱮᱱᱟᱜ, ᱟᱨ ᱪᱮᱛᱟᱱ ᱨᱮᱱᱟᱜ ᱫᱚ ᱦᱩᱭᱩᱜ ᱠᱟᱱᱟ ᱱᱚᱣᱟᱴᱟᱜ᱾ ᱱᱚᱣᱟ ᱪᱮᱠ ᱪᱮᱠ ᱢᱮᱱᱟᱜᱼᱟ᱾ ᱛᱚ ᱱᱚᱣᱟ ᱨᱮᱱᱟᱜ ᱠᱚᱢᱵᱤᱱᱮᱥᱚᱱ ᱱᱚᱝᱠᱟ, ᱟᱨᱟᱜ ᱴᱟ ᱞᱟᱛᱟᱨ ᱨᱮ ᱟᱨ ᱱᱚᱣᱟ ᱫᱚ ᱪᱮᱛᱟᱱ ᱨᱮ᱾ ᱱᱚᱣᱟ ᱦᱚᱸ ᱦᱚᱨᱚᱜ ᱟᱹᱧ, ᱵᱟᱨ ᱯᱮ ᱡᱟᱭᱜᱟ ᱦᱚᱨᱚᱜ ᱟᱹᱧ, ᱱᱚᱣᱟ ᱦᱚᱸ ᱟᱹᱰᱤ ᱪᱚᱨᱚᱠ ᱧᱮᱞᱚᱜ ᱜᱮᱭᱟ᱾ ᱛᱚ ᱢᱟᱲᱟᱝ ᱢᱟᱲᱟᱝ ᱢᱟ ᱰᱤᱡᱟᱭᱤᱱ ᱵᱟᱝ ᱛᱟᱦᱮᱸ ᱞᱮᱱᱟ, ᱛᱚ ᱮᱠᱫᱚᱢ ᱯᱷᱟᱨᱥᱴ ᱯᱷᱟᱨᱥᱴ ᱡᱚᱠᱷᱚᱱ ᱨᱟᱠᱟᱵ ᱞᱮᱱᱟ ᱱᱚᱣᱟ ᱥᱟᱱᱛᱟᱲ ᱴᱨᱮᱰᱤᱥᱚᱱᱟᱞ ᱰᱨᱮᱥ ᱠᱚ, ᱚᱱᱟ ᱴᱟᱭᱤᱢ ᱨᱮ ᱠᱤᱨᱤᱧ ᱞᱮᱫᱟᱹᱧ, ᱛᱚ ᱚᱱᱟ ᱴᱟᱭᱤᱢ ᱨᱮ ᱱᱚᱝᱠᱟ ᱯᱞᱮᱱ ᱜᱮ᱾ ᱢᱮᱱᱠᱷᱟᱱ ᱱᱮᱛᱟᱨ ᱫᱤᱱ ᱰᱤᱡᱟᱭᱤᱱ ᱢᱟ ᱩᱰᱩᱠ ᱟᱠᱟᱱᱟ, ᱰᱤᱡᱟᱭᱤᱱ ᱪᱚᱨᱚᱠ ᱧᱮᱞᱚᱜ ᱜᱮᱭᱟ, ᱠᱤᱱᱛᱩ ᱛᱟᱞᱟ ᱛᱟᱞᱟ ᱨᱮ ᱱᱚᱝᱠᱟ ᱠᱟᱹᱴᱤᱡ ᱯᱞᱮᱱ ᱵᱟᱞᱟ ᱦᱚᱸ ᱟᱹᱰᱤ ᱪᱮᱦᱨᱟ ᱧᱮᱞᱚᱜ ᱜᱮᱭᱟ ᱥᱮ᱾ ᱟᱨᱚ ᱫᱮᱠᱷᱟᱭ ᱯᱮ, ᱟᱨ ᱢᱤᱫᱴᱟᱝ ᱪᱟᱞᱟᱜ ᱠᱟᱱᱟ ᱱᱚᱣᱟ, ᱱᱚᱣᱟ ᱫᱚ ᱦᱩᱭᱩᱜ ᱠᱟᱱᱟ ᱥᱚᱱᱟᱜ ᱜᱮ ᱫᱷᱩᱛᱤ ᱠᱟᱱᱟ, ᱱᱚᱣᱟ ᱫᱚ ᱞᱟᱛᱟᱨ ᱨᱮᱱᱟᱜ ᱠᱟᱪᱷᱟ ᱠᱟᱱᱟ᱾ ᱱᱚᱣᱟ ᱫᱚ ᱥᱚᱱᱟᱜ ᱠᱟᱪᱷᱟ ᱠᱟᱱᱟ ᱞᱟᱛᱟᱨ ᱨᱮᱱᱟᱜ, ᱧᱮᱞ ᱫᱟᱲᱮᱭᱟᱜ ᱠᱟᱱᱟ ᱯᱮ᱾ ᱱᱚᱣᱟ ᱫᱚ ᱯᱤᱝᱠ ᱟᱨ ᱜᱨᱤᱱ ᱠᱟᱞᱟᱨ ᱨᱮ᱾ ᱱᱚᱣᱟ ᱦᱚᱸ ᱩᱱᱤ ᱵᱟᱦᱟ ᱴᱟᱭᱤᱢ ᱨᱮ ᱦᱚᱨᱚᱜ ᱞᱮᱫᱟᱭ ᱫᱤᱥᱚᱢ ᱨᱮ᱾ ᱱᱚᱣᱟ ᱦᱚᱸ ᱟᱹᱰᱤ ᱪᱚᱨᱚᱠ ᱧᱮᱞᱚᱜ ᱜᱮᱭᱟ, ᱠᱟᱞᱟᱨ ᱴᱟ ᱟᱹᱰᱤ ᱢᱤᱥᱴᱤ ᱜᱮᱭᱟ, ᱢᱟᱱᱮ ᱯᱤᱝᱠ ᱠᱟᱞᱟᱨ ᱛᱚ ᱟᱹᱰᱤ ᱪᱮᱦᱨᱟ ᱧᱮᱞᱚᱜ ᱜᱮᱭᱟ᱾ ᱟᱨ ᱦᱳᱭ, ᱱᱚᱣᱟᱴᱟᱜ ᱦᱚᱸ ᱢᱮᱪᱤᱝ ᱢᱮᱪᱤᱝ ᱠᱤᱨᱤᱧ ᱞᱮᱫᱟ ᱞᱤᱧ ᱵᱟᱯᱞᱟ ᱯᱚᱨᱮ ᱯᱚᱨᱮ ᱜᱮ᱾ ᱟᱨ ᱯᱟᱹᱧᱪᱤ ᱥᱮᱢ, ᱱᱚᱣᱟ ᱦᱚᱸ ᱯᱟᱹᱧᱪᱤ, ᱢᱟᱲᱟᱝ ᱨᱮ ᱚᱠᱟ ᱫᱮᱠᱷᱟ ᱠᱮᱫ ᱯᱮᱭᱟᱹᱧ ᱚᱱᱠᱟ ᱯᱟᱹᱧᱪᱤ ᱜᱮ ᱟᱨᱠᱤ, ᱢᱮᱱᱠᱷᱟᱱ ᱱᱚᱣᱟ ᱨᱮᱫᱚ ᱰᱤᱡᱟᱭᱤᱱ ᱢᱮᱱᱟᱜᱼᱟ ᱱᱚᱝᱠᱟ᱾ ᱱᱚᱣᱟ ᱢᱟ ᱩᱞᱴᱟᱹ ᱜᱮ ᱧᱮᱞᱚᱜ ᱠᱟᱱᱟ ᱥᱮ ᱵᱟᱝᱟ? ᱱᱚᱣᱟ ᱥᱟᱭᱤᱰ ᱨᱮ ᱢᱮᱱᱟᱜᱼᱟ᱾ ᱱᱚᱣᱟ ᱫᱚ ᱟᱹᱰᱤ ᱪᱚᱨᱚᱠ ᱧᱮᱞᱚᱜ ᱜᱮᱭᱟ, ᱰᱤᱡᱟᱭᱤᱱ ᱰᱤᱡᱟᱭᱤᱱ᱾ ᱦᱟᱱᱟ ᱵᱟᱨᱭᱟ ᱫᱚ ᱯᱩᱨᱟᱹ ᱯᱞᱮᱱ ᱜᱮ, ᱟᱨ ᱱᱚᱣᱟ ᱵᱟᱨᱭᱟ ᱫᱚ ᱰᱤᱡᱟᱭᱤᱱ᱾ ᱛᱚ ᱠᱟᱞᱟᱨ ᱟᱞᱜᱟ ᱜᱮᱭᱟ, ᱠᱟᱞᱟᱨ ᱵᱷᱤᱛᱤᱨ ᱨᱮ ᱱᱚᱣᱟ ᱦᱟᱛᱟᱣ ᱠᱟᱹᱧ, ᱱᱚᱣᱟ ᱫᱚ ᱵᱞᱩ ᱠᱟᱞᱟᱨ ᱛᱮ, ᱟᱨ ᱚᱱᱟ ᱥᱟᱶᱛᱮ ᱤᱧᱟᱹᱜ ᱪᱟᱞᱟᱜ ᱠᱟᱱᱟ ᱱᱚᱣᱟ ᱪᱮᱛᱟᱱ ᱯᱟᱨᱴ ᱴᱟ᱾ ᱱᱚᱣᱟ ᱨᱮᱦᱚᱸ ᱰᱤᱡᱟᱭᱤᱱ ᱢᱮᱱᱟᱜ ᱜᱮᱭᱟ ᱵᱷᱤᱛᱤᱨ ᱨᱮ, ᱱᱚᱰᱮ ᱦᱚᱸ ᱰᱤᱡᱟᱭᱤᱱ ᱠᱚ ᱢᱮᱱᱟᱜ ᱜᱮᱭᱟ᱾ ᱩᱞᱴᱟᱹ ᱥᱮᱱ ᱢᱟᱱᱮ ᱵᱷᱟᱸᱡᱽ ᱠᱟᱛᱮ ᱢᱮᱱᱟᱜᱼᱟ ᱥᱮ, ᱚᱱᱟ ᱠᱷᱟᱹᱛᱤᱨ ᱵᱟᱝ ᱧᱮᱞᱚᱜ ᱠᱟᱱᱟ᱾ ᱛᱟᱣ ᱧᱮᱞ ᱛᱟᱵᱚᱱ ᱯᱮ, ᱱᱚᱝᱠᱟ ᱰᱤᱡᱟᱭᱤᱱ ᱢᱮᱱᱟᱜᱼᱟ᱾ ᱱᱚᱣᱟ ᱦᱚᱸ ᱟᱹᱰᱤ ᱪᱚᱨᱚᱠ ᱧᱮᱞᱚᱜ ᱜᱮᱭᱟ ᱯᱩᱨᱟᱹ᱾ ᱛᱚ ᱤᱧᱟᱹᱜ ᱱᱚᱣᱟ ᱯᱤᱝᱠ ᱟᱨ ᱵᱞᱩ ᱱᱚᱣᱟ ᱠᱚᱢᱵᱤᱱᱮᱥᱚᱱ ᱛᱮᱜᱮ ᱢᱮᱱᱟᱜᱼᱟ᱾ ᱪᱮᱠᱟ ᱧᱮᱞᱚᱜ ᱠᱟᱱᱟ ᱞᱟᱹᱭ ᱛᱟᱵᱚᱱ ᱯᱮ ᱠᱚᱢᱮᱱᱴ ᱨᱮ᱾ ᱟᱨ ᱦᱳᱭ, ᱱᱚᱣᱟ ᱡᱚᱠᱷᱚᱱ ᱠᱤᱨᱤᱧ ᱞᱤᱧ ᱥᱮ, ᱚᱱᱟ ᱴᱟᱭᱤᱢ ᱨᱮ ᱤᱧᱟᱹᱜ ᱱᱚᱣᱟ ᱯᱤᱝᱠ ᱪᱮᱛᱟᱱ ᱨᱮᱱᱟᱜ ᱛᱟᱦᱮᱸ ᱞᱮᱱᱟ, ᱟᱨ ᱥᱳᱱᱟ ᱦᱚᱸ ᱢᱮᱪᱤᱝ ᱛᱮ ᱱᱚᱣᱟ ᱯᱤᱝᱠ ᱠᱟᱞᱟᱨ ᱜᱮ ᱦᱟᱛᱟᱣ ᱞᱮᱫᱼᱟ ᱚᱱᱟ ᱴᱟᱭᱤᱢ ᱨᱮ᱾ ᱛᱚ ᱟᱹᱞᱤᱧᱟᱜ ᱯᱮᱭᱟ ᱥᱮᱴ ᱢᱮᱪᱤᱝ ᱢᱮᱪᱤᱝ ᱢᱮᱱᱟᱜᱼᱟ, ᱟᱨ ᱢᱟ ᱡᱟᱹᱥᱛᱤ ᱵᱟᱹᱞᱤᱧ ᱠᱤᱨᱤᱧ ᱟᱠᱟᱫ ᱞᱤᱧ᱾ ᱢᱮᱱᱠᱷᱟᱱ ᱱᱚᱝᱠᱟ ᱜᱮ ᱥᱟᱱᱛᱟᱲᱤ ᱴᱨᱮᱰᱤᱥᱚᱱᱟᱞ ᱯᱩᱨᱟᱹ ᱞᱩᱜᱽᱲᱤ ᱨᱮᱱᱟᱜ ᱠᱟᱞᱮᱠᱥᱚᱱ ᱠᱚ ᱫᱚᱦᱚᱭ ᱞᱟᱹᱜᱤᱫ ᱟᱹᱰᱤ ᱤᱪᱪᱷᱟᱹ ᱢᱮᱱᱟᱜ ᱛᱟᱹᱞᱤᱧᱟ, ᱫᱮᱠᱷᱟ ᱡᱟᱠ ᱪᱮᱫ ᱦᱩᱭᱩᱜ ᱠᱟᱱᱟ᱾ ᱛᱚ ᱱᱚᱣᱟ ᱠᱚ ᱦᱩᱭᱱᱟ, ᱟᱨ ᱱᱤᱛᱚᱜ ᱯᱷᱟᱭᱱᱟᱞ ᱫᱮᱠᱷᱟᱭ ᱯᱮᱭᱟᱹᱧ ᱩᱯᱟᱞ ᱢᱟᱨᱴ ᱠᱷᱚᱱ ᱡᱮ ᱚᱠᱟ ᱚᱠᱟ ᱡᱤᱱᱤᱥ ᱠᱚ ᱠᱤᱨᱤᱧ ᱞᱮᱭᱟᱹᱧ, ᱚᱱᱟ ᱠᱚᱜᱮ ᱫᱮᱠᱷᱟᱭ ᱯᱮᱭᱟᱹᱧ᱾ ᱛᱚ ᱧᱮᱞ ᱛᱟᱵᱚᱱ ᱯᱮ, ᱱᱚᱣᱟᱴᱟᱜ ᱤᱭᱟᱹ ᱠᱚ ᱥᱮ ᱪᱮᱫ, ᱫᱩᱯᱟᱴᱴᱟ, ᱱᱚᱝᱠᱟ ᱫᱩᱯᱟᱴᱴᱟ ᱢᱤᱫᱴᱟᱝ ᱠᱤᱨᱤᱧ ᱠᱟᱹᱧ᱾ ᱟᱹᱰᱤ ᱪᱚᱨᱚᱠ ᱧᱮᱞ ᱠᱮᱫᱟᱹᱧ, ᱯᱩᱸᱰ ᱪᱮᱛᱟᱱ ᱨᱮ ᱟᱨᱟᱜ ᱠᱟᱞᱟᱨ ᱛᱚ ᱟᱹᱰᱤ ᱯᱷᱩᱴᱟᱹᱣ ᱞᱮᱱᱟ, ᱛᱚ ᱚᱱᱟ ᱠᱷᱟᱹᱛᱤᱨ ᱛᱮ ᱱᱚᱣᱟᱴᱟᱜ ᱢᱤᱫᱴᱟᱝ ᱦᱟᱛᱟᱣ ᱠᱮᱫᱟᱹᱧ᱾ ᱱᱚᱣᱟ ᱫᱚ ᱤᱧ ᱞᱟᱹᱜᱤᱫ᱾ ᱟᱨ ᱥᱳᱱᱟ ᱵᱟᱨᱭᱟ ᱠᱤᱨᱤᱧ ᱟᱠᱟᱫᱟᱭ, ᱠᱷᱟᱹᱞᱤ ᱞᱟᱹᱭ ᱜᱮᱭᱟᱭ ᱥᱮ ᱵᱟᱝ ᱠᱤᱨᱤᱧ ᱜᱮ, ᱵᱟᱭ ᱠᱤᱨᱤᱧ ᱜᱮᱭᱟᱭ, ᱩᱱᱤ ᱵᱟᱨᱭᱟ ᱠᱤᱨᱤᱧ ᱜᱚᱫ ᱟᱠᱟᱫᱟᱭ᱾ ᱩᱱᱤ ᱦᱚᱸ ᱥᱴᱳᱞ ᱴᱟᱭᱤᱯ ᱜᱮ, ᱜᱟᱢᱪᱷᱟ ᱴᱟᱭᱤᱯ ᱜᱮ᱾ ᱱᱚᱣᱟ ᱢᱤᱫᱴᱟᱝ ᱠᱤᱨᱤᱧ ᱟᱠᱟᱫᱟᱭ, ᱱᱚᱣᱟ ᱫᱚ ᱥᱤᱢᱯᱚᱞ ᱵᱟᱞᱟ᱾ ᱟᱨ ᱢᱤᱫᱴᱟᱝ ᱦᱩᱭᱩᱜ ᱠᱟᱱᱟ ᱱᱚᱣᱟ, ᱟᱨ ᱥᱳᱱᱟ ᱫᱚ ᱠᱤᱨᱤᱧ ᱟᱠᱟᱫ ᱱᱚᱣᱟᱴᱟᱜ ᱧᱮᱞ ᱯᱮ, ᱢᱟᱱᱮ ᱫᱷᱩᱛᱤ ᱥᱴᱟᱭᱤᱞ ᱟᱨᱠᱤ᱾ ᱱᱚᱱᱛᱮ ᱨᱮ ᱢᱤᱫᱴᱟᱝ ᱠᱟᱞᱟᱨ ᱟᱨ ᱱᱚᱱᱛᱮ ᱨᱮ ᱢᱤᱫᱴᱟᱝ ᱠᱟᱞᱟᱨ, ᱢᱟᱱᱮ ᱜᱨᱤᱱ ᱟᱨ ᱨᱮᱰ, ᱟᱹᱰᱤ ᱪᱚᱨᱚᱠ ᱧᱮᱞᱚᱜ ᱠᱟᱱ ᱛᱟᱦᱮᱸᱫ, ᱛᱚ ᱚᱱᱟ ᱠᱷᱟᱹᱛᱤᱨ ᱠᱤᱨᱤᱧ ᱟᱠᱟᱫ᱾ ᱛᱚ ᱵᱟᱱᱟ ᱦᱚᱲ ᱱᱚᱣᱟ ᱢᱤᱫ ᱫᱤᱱ ᱢᱮᱪᱤᱝ ᱠᱟᱛᱮ ᱦᱚᱨᱚᱜ ᱟᱹᱞᱤᱧ ᱱᱟᱦᱟᱜ, ᱛᱟᱨᱯᱚᱨ ᱫᱮᱠᱷᱟᱣ ᱯᱮᱭᱟᱹᱧ ᱪᱮᱠᱟ ᱧᱮᱞᱚᱜᱼᱟ᱾ ᱟᱨ ᱱᱚᱣᱟ ᱫᱚ ᱩᱱᱤᱭᱟᱜ ᱥᱴᱳᱞ, ᱱᱚᱣᱟ ᱫᱚ ᱤᱧᱟᱹᱜ ᱥᱴᱳᱞ, ᱛᱚ ᱱᱚᱣᱟ ᱠᱟᱹᱴᱤᱡ ᱟᱞᱜᱟ ᱰᱨᱮᱥ ᱨᱮ ᱴᱨᱟᱭ ᱟᱹᱞᱤᱧ ᱟᱹᱞᱤᱧ ᱫᱚ᱾ ᱤᱧ ᱥᱟᱹᱲᱤ, ᱩᱱᱤ ᱠᱟᱪᱷᱟ, ᱢᱮᱪᱤᱝ ᱢᱮᱪᱤᱝ ᱠᱟᱛᱮ ᱟᱹᱰᱤ ᱪᱮᱦᱨᱟ ᱦᱚᱨᱚᱜ ᱟᱠᱟᱫ ᱞᱤᱧ᱾ ᱛᱚ ᱱᱤᱭᱟᱹ ᱵᱟᱨ ᱵᱷᱟᱹᱵᱤ ᱟᱠᱟᱫ ᱞᱤᱧ ᱱᱚᱝᱠᱟ ᱠᱟᱹᱴᱤᱡ ᱴᱨᱟᱭ ᱟᱹᱞᱤᱧ, ᱛᱚ ᱱᱤᱦᱟᱹᱛ ᱫᱮᱠᱷᱟᱣ ᱯᱮᱭᱟᱹᱧ ᱱᱟᱦᱟᱜ᱾ ᱟᱨ ᱦᱳᱭ, ᱟᱨ ᱪᱮᱫ ᱪᱮᱫ ᱠᱤᱨᱤᱧ ᱟᱠᱟᱫ ᱤᱧ ᱫᱮᱠᱷᱟᱣ ᱯᱮᱭᱟᱹᱧ᱾ ᱱᱚᱝᱠᱟ ᱢᱤᱫᱴᱟᱝ ᱞᱩᱢᱟᱹᱝ ᱥᱟᱹᱲᱤ ᱠᱤᱨᱤᱧ ᱟᱠᱟᱫ ᱤᱧ, ᱧᱮᱞ ᱛᱟᱵᱚᱱ ᱯᱮ ᱛᱤᱱᱟᱹᱜ ᱪᱚᱨᱚᱠ ᱧᱮᱞᱚᱜ ᱠᱟᱱᱟ ᱥᱮ᱾ ᱱᱚᱣᱟ ᱫᱚ ᱤᱧ ᱞᱟᱹᱜᱤᱫ ᱫᱚ ᱵᱟᱝᱟ, ᱱᱚᱣᱟ ᱫᱚ ᱫᱮᱠᱷᱟᱣ ᱯᱮᱭᱟᱹᱧ ᱱᱟᱦᱟᱜ ᱚᱠᱚᱭ ᱞᱟᱹᱜᱤᱫ ᱠᱤᱨᱤᱧ ᱟᱠᱟᱫ ᱤᱧ᱾ ᱛᱚ ᱱᱚᱣᱟ ᱫᱚ ᱤᱧ ᱞᱟᱹᱜᱤᱫ ᱫᱚ ᱵᱟᱝᱟ, ᱱᱚᱣᱟ ᱫᱚ ᱜᱤᱯᱷᱴ ᱨᱮ ᱪᱟᱞᱟᱜᱼᱟ᱾ ᱟᱹᱰᱤ ᱪᱚᱨᱚᱠ ᱧᱮᱞᱚᱜ ᱠᱟᱱᱟ ᱥᱮ? ᱛᱚ ᱡᱚᱠᱷᱚᱱ ᱡᱟᱦᱟᱸᱭ ᱞᱟᱹᱜᱤᱫ ᱠᱤᱨᱤᱧ ᱟᱠᱟᱫ ᱤᱧ, ᱱᱤᱛᱚᱜ ᱞᱟᱹᱭ ᱞᱮᱠᱷᱟᱱ ᱢᱟ ᱵᱩᱡᱷᱟᱹᱜ, ᱢᱟᱱᱮ ᱥᱟᱨᱯᱨᱟᱭᱤᱡᱽ ᱴᱟ ᱠᱷᱟᱨᱟᱯᱚᱜᱼᱟ᱾ ᱚᱱᱟ ᱠᱷᱟᱹᱛᱤᱨ ᱡᱚᱠᱷᱚᱱ ᱱᱚᱣᱟ ᱮᱢᱚᱜ ᱟᱹᱧ, ᱛᱚᱠᱷᱚᱱ ᱥᱮᱭᱟᱨ ᱯᱮᱭᱟᱹᱧ ᱱᱟᱦᱟᱜ ᱱᱚᱣᱟ ᱫᱚ ᱚᱠᱚᱭ ᱞᱟᱹᱜᱤᱫ᱾ ᱛᱚ ᱱᱚᱣᱟ ᱢᱤᱫᱴᱟᱝ ᱯᱷᱩᱴᱟᱹ ᱥᱟᱹᱲᱤ, ᱟᱨ ᱥᱟᱶᱛᱮ ᱟᱨ ᱢᱤᱫᱴᱟᱝ ᱱᱚᱣᱟ ᱫᱚ ᱠᱟᱪᱷᱟ ᱞᱟᱛᱟᱨ ᱨᱮᱱᱟᱜ, ᱠᱚᱲᱟ ᱦᱚᱯᱚᱱᱟᱜ ᱠᱟᱱᱟ ᱱᱚᱣᱟ ᱫᱚ᱾ ᱱᱚᱣᱟ ᱦᱚᱸ ᱜᱨᱤᱱ ᱠᱟᱞᱟᱨ ᱵᱷᱤᱛᱤᱨ ᱨᱮ ᱢᱮᱱᱟᱜᱼᱟ᱾ ᱱᱚᱣᱟ ᱫᱚ ᱠᱟᱹᱴᱤᱡ ᱦᱟᱞᱠᱟ ᱜᱨᱤᱱ, ᱢᱟᱱᱮ ᱴᱤᱭᱟ ᱢᱤᱨᱩ ᱪᱮᱬᱮ ᱞᱟᱹᱭ ᱜᱮᱭᱟ ᱠᱚ ᱥᱮ ᱪᱮᱫ ᱞᱟᱹᱭ ᱜᱮᱭᱟ ᱠᱚ, ᱚᱱᱟ ᱴᱤᱭᱟ ᱯᱟᱠᱷᱤ ᱟᱨᱠᱤ, ᱚᱱᱟ ᱪᱮᱬᱮ ᱨᱮᱱᱟᱜ ᱠᱟᱞᱟᱨ ᱱᱚᱣᱟᱴᱟᱜ᱾ ᱟᱨ ᱱᱚᱣᱟ ᱫᱚ ᱠᱟᱹᱴᱤᱡ ᱰᱤᱯ ᱴᱟᱭᱤᱯ, ᱰᱤᱯ ᱠᱟᱞᱟᱨ᱾ ᱟᱨ ᱱᱚᱣᱟ ᱠᱟᱞᱟᱨ ᱴᱟ ᱮᱠᱪᱩᱭᱮᱞᱤ ᱢᱟᱨᱮ ᱥᱴᱟᱭᱤᱞ ᱢᱟ ᱧᱮᱞᱚᱜ ᱠᱟᱱᱟ, ᱢᱟᱱᱮ ᱢᱟᱨᱮ ᱢᱟ ᱡᱷᱚᱛᱚ ᱜᱨᱤᱱ ᱜᱮ ᱦᱚᱨᱚᱜ ᱛᱟᱦᱮᱱ ᱴᱨᱟᱰᱤᱥᱚᱱᱟᱞ ᱨᱮ, ᱢᱮᱱᱠᱷᱟᱱ ᱱᱚᱰᱮ ᱢᱟᱱᱮ ᱜᱨᱤᱱ ᱟᱨ ᱱᱚᱣᱟ ᱚᱨᱮᱧᱡᱽ ᱨᱮᱱᱟᱜ ᱠᱚᱢᱵᱤᱱᱮᱥᱚᱱ ᱴᱟ ᱟᱹᱰᱤ ᱪᱚᱨᱚᱠ ᱧᱮᱞ ᱠᱮᱫᱟᱹᱧ, ᱛᱚ ᱟᱫᱚ ᱦᱟᱛᱟᱣ ᱠᱮᱫᱟᱹᱧ᱾ ᱟᱨ ᱥᱟᱢᱟᱝ ᱨᱮᱱᱟᱜ ᱱᱚᱣᱟ ᱡᱮ ᱰᱤᱡᱟᱭᱤᱱ ᱴᱟ, ᱱᱚᱣᱟ ᱦᱚᱸ ᱟᱹᱰᱤ ᱪᱚᱨᱚᱠ ᱧᱮᱞᱚᱜ ᱠᱟᱱᱟ, ᱚᱱᱟ ᱠᱷᱟᱹᱛᱤᱨ ᱛᱮ ᱥᱯᱮᱥᱟᱞᱤ ᱦᱟᱛᱟᱣ ᱠᱮᱫᱟᱹᱧ᱾ ᱛᱚ ᱦᱳᱭ, ᱱᱚᱣᱟ ᱦᱟᱛᱟᱣ ᱞᱮᱫᱟᱹᱧ ᱟᱨ ᱱᱚᱣᱟᱴᱟᱜ ᱦᱟᱛᱟᱣ ᱞᱮᱫᱟᱹᱧ᱾ ᱟᱨᱦᱚᱸ, ᱟᱨ ᱱᱚᱣᱟ ᱵᱷᱤᱛᱨᱤ ᱨᱮ ᱟᱨᱚ ᱢᱮᱱᱟᱜᱼᱟ, ᱟᱨ ᱱᱚᱣᱟ ᱵᱷᱤᱛᱨᱤ ᱨᱮ ᱢᱤᱫᱴᱟᱝ ᱥᱮᱴ ᱢᱮᱱᱟᱜᱼᱟ, ᱚᱱᱟ ᱫᱚ ᱱᱤᱛᱚᱜ ᱵᱟᱝ ᱫᱮᱠᱷᱟᱭᱮᱫ ᱯᱮᱭᱟᱹᱧ, ᱴᱷᱤᱠ ᱜᱮᱭᱟ, ᱟᱞᱚᱯᱮ ᱟᱹᱲᱤᱥ ᱦᱟᱛᱟᱲᱚᱜᱼᱟ᱾ ᱛᱚ ᱱᱚᱣᱟ ᱦᱚᱸ ᱜᱤᱯᱷᱴ ᱨᱮ ᱪᱟᱞᱟᱜᱼᱟ ᱱᱟᱦᱟᱜ, ᱚᱱᱟ ᱠᱷᱟᱹᱛᱤᱨ ᱛᱮ ᱱᱚᱣᱟᱴᱟᱜ ᱵᱟᱝ ᱥᱮᱭᱟᱨ ᱦᱟᱛᱟᱲᱮᱫ ᱟᱹᱧ᱾ ᱱᱤᱦᱟᱹᱛᱤ ᱯᱚᱨᱮ ᱛᱮ ᱥᱮᱭᱟᱨ ᱯᱮᱭᱟᱹᱧ ᱱᱟᱦᱟᱜ, ᱟᱯᱮ ᱧᱮᱞ ᱫᱟᱲᱮᱭᱟᱜᱼᱟ ᱯᱮ ᱡᱚᱠᱷᱚᱱ ᱤᱧ ᱡᱟᱦᱟᱸᱭ ᱞᱟᱹᱜᱤᱫ ᱢᱟᱱᱮ ᱠᱤᱨᱤᱧ ᱟᱠᱟᱫᱟᱹᱧ, ᱮᱢ ᱥᱚᱢᱚᱭ ᱫᱮᱠᱷᱟ ᱯᱮᱭᱟᱹᱧ ᱱᱟᱦᱟᱜ᱾ ᱛᱚ ᱦᱳᱭ, ᱛᱚᱵᱮ ᱱᱚᱝᱠᱟ ᱜᱮ ᱛᱟᱦᱮᱸ ᱞᱮᱱᱟ ᱛᱮᱦᱮᱧᱟᱜ ᱦᱩᱰᱤᱧ ᱥᱟ ᱵᱷᱤᱰᱤᱭᱳ ᱟᱨ ᱦᱩᱰᱤᱧ ᱥᱟ ᱤᱧᱟᱹᱜ ᱥᱟᱱᱛᱷᱟᱞᱤ ᱴᱨᱟᱰᱤᱥᱚᱱᱟᱞ ᱞᱩᱜᱽᱲᱤ ᱨᱮᱱᱟᱜ ᱠᱟᱞᱮᱠᱥᱚᱱ᱾ ᱟᱯᱮ ᱪᱮᱫ ᱞᱮᱠᱟ ᱵᱩᱡᱷᱟᱹᱣ ᱠᱮᱜᱼᱟ ᱯᱮ, ᱚᱱᱟ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱡᱮ ᱠᱚᱴᱟ ᱫᱮᱠᱷᱟ ᱠᱮᱫ ᱯᱮ, ᱚᱱᱟ ᱵᱷᱤᱛᱤᱨ ᱨᱮ ᱟᱯᱮ ᱚᱠᱟᱴᱟᱜ ᱠᱩᱥᱤ ᱠᱟᱱᱟ ᱯᱮ, ᱚᱱᱟ ᱨᱮᱱᱟᱜ ᱠᱟᱞᱟᱨ ᱦᱚᱸ ᱞᱟᱹᱭ ᱫᱟᱲᱮᱭᱟᱜᱼᱟ ᱯᱮ, ᱛᱚ ᱟᱹᱞᱤᱧ ᱦᱚᱸ ᱨᱟᱹᱥᱠᱟᱹ ᱵᱩᱡᱷᱟᱹᱣ ᱟᱹᱞᱤᱧ ᱱᱟᱦᱟᱜ᱾ ᱮᱠᱪᱩᱭᱮᱞᱤ ᱱᱚᱣᱟ ᱠᱚ ᱟᱞᱢᱤᱨᱟ ᱨᱮ ᱛᱟᱦᱮᱸ ᱞᱮᱱᱟ, ᱟᱞᱢᱤᱨᱟ ᱴᱟ ᱜᱩᱪᱷᱟᱹᱭᱮᱫ ᱛᱟᱦᱮᱱᱤᱧ, ᱟᱨ ᱚᱱᱟ ᱴᱟᱭᱤᱢ ᱨᱮ ᱧᱮᱞ ᱧᱟᱢ ᱠᱮᱜᱼᱤᱧ, ᱛᱚ ᱵᱷᱟᱹᱵᱤ ᱠᱮᱜᱼᱤᱧ ᱪᱚᱞᱚ ᱟᱯᱮ ᱥᱟᱶᱛᱮ ᱠᱟᱹᱴᱤᱡ ᱪᱩᱞᱩᱝ ᱥᱮᱭᱟᱨ ᱞᱮᱜᱤᱧ᱾ ᱟᱨ ᱰᱮᱞᱤ ᱵᱷᱞᱚᱜ ᱢᱟ ᱵᱟᱝ ᱦᱮᱡ ᱫᱟᱲᱮᱭᱟᱜ ᱠᱟᱱᱟ ᱱᱤᱛᱚᱜ, ᱛᱚ ᱵᱷᱟᱹᱵᱤ ᱠᱮᱜᱼᱤᱧ ᱪᱚᱞᱚ ᱦᱩᱰᱤᱧ ᱥᱟ ᱢᱤᱫᱴᱟᱝ ᱵᱷᱤᱰᱤᱭᱳ ᱥᱮᱭᱟᱨ ᱞᱮᱜᱤᱧ ᱟᱯᱮ ᱥᱟᱶᱛᱮ᱾ ᱟᱨ ᱥᱟᱶᱛᱮ ᱟᱯᱮ ᱦᱚᱸ ᱧᱮᱞ ᱛᱟᱨᱟᱭ ᱯᱮ ᱤᱧᱟᱹᱜ ᱪᱮᱫ ᱪᱮᱫ ᱢᱮᱱᱟᱜᱼᱟ᱾ ᱚᱱᱠᱟ ᱡᱟᱹᱥᱛᱤ ᱢᱟ ᱠᱟᱞᱮᱠᱥᱚᱱ ᱵᱟᱹᱱᱩᱜᱼᱟ, ᱡᱮ ᱠᱚᱴᱟ ᱛᱟᱦᱮᱸ ᱞᱮᱱᱟ ᱚᱱᱟ ᱠᱚᱜᱮ ᱫᱮᱠᱷᱟ ᱠᱮᱫ ᱯᱮ᱾ ᱟᱨ ᱯᱷᱤᱭᱩᱪᱟᱨ ᱨᱮ ᱵᱷᱟᱵᱤᱧ ᱟᱨᱚ ᱡᱟᱹᱥᱛᱤ ᱡᱟᱹᱥᱛᱤ ᱠᱤᱨᱤᱧᱟᱹᱧ ᱱᱟᱦᱟᱜ, ᱤᱧᱟᱹᱜ ᱤᱪᱪᱷᱟ ᱢᱟ ᱢᱮᱱᱟᱜ ᱜᱮᱭᱟ ᱱᱚᱣᱟ ᱠᱟᱞᱮᱠᱥᱚᱱ ᱠᱚ ᱫᱚᱦᱚ ᱞᱟᱹᱜᱤᱫ᱾ ᱛᱚ ᱡᱚᱠᱷᱚᱱ ᱟᱨᱚ ᱠᱤᱨᱤᱧᱟᱹᱧ ᱱᱟᱣᱟ ᱱᱟᱣᱟ, ᱚᱱᱟ ᱠᱚ ᱫᱮᱠᱷᱟ ᱯᱮ᱾ ᱮᱠᱪᱩᱭᱮᱞᱤ ᱟᱥᱟᱢ ᱯᱟᱹᱧᱪᱤ ᱢᱤᱫᱴᱟᱝ ᱵᱟᱹᱱᱩᱜᱼᱟ, ᱚᱱᱟ ᱟᱥᱟᱢᱤ ᱯᱟᱹᱧᱪᱤ ᱢᱤᱫᱴᱟᱝ ᱠᱤᱨᱤᱧ ᱦᱩᱭᱩᱜ ᱛᱤᱧᱟ᱾ ᱱᱚᱨᱢᱟᱞ ᱡᱮᱴᱟ ᱧᱮᱞ ᱠᱮᱫᱟ ᱯᱮ ᱚᱱᱟ ᱢᱟ ᱱᱚᱨᱢᱟᱞ ᱯᱟᱹᱧᱪᱤ ᱥᱟᱹᱲᱤ ᱜᱮ᱾ ᱛᱚ ᱦᱳᱭ, ᱡᱚᱠᱷᱚᱱ ᱠᱤᱨᱤᱧᱟᱹᱧ ᱛᱚᱠᱷᱚᱱ ᱫᱮᱠᱷᱟ ᱯᱮᱭᱟᱹᱧ, ᱵᱟᱨᱭᱟ ᱯᱮᱭᱟ ᱰᱤᱡᱟᱭᱤᱱ ᱱᱟᱣᱟ ᱱᱟᱣᱟ ᱩᱰᱩᱠ ᱟᱠᱟᱱᱟ, ᱵᱟᱝ ᱠᱤᱨᱤᱧ ᱟᱠᱟᱫᱟᱹᱧ, ᱚᱱᱟ ᱠᱚ ᱠᱤᱨᱤᱧ ᱦᱩᱭᱩᱜ ᱛᱤᱧᱟ᱾ ᱟᱨ ᱪᱮᱫ ᱦᱚᱸ ᱵᱟᱝᱟ, ᱱᱚᱰᱮ ᱜᱮ ᱢᱩᱪᱟᱹᱫᱮᱜ ᱟᱹᱧ ᱱᱚᱣᱟ ᱵᱷᱤᱰᱤᱭᱳ᱾ ᱟᱨ ᱪᱮᱫ ᱦᱚᱸ ᱵᱟᱹᱞᱤᱧ ᱞᱟᱹᱭᱟ ᱞᱤᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱮᱠᱫᱚᱢ ᱟᱞᱚ ᱯᱮ ᱦᱤᱲᱤᱧᱟ᱾ ᱟᱨ ᱥᱟᱶᱛᱮ ᱟᱯᱮ ᱠᱚ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱵᱮᱥ ᱨᱮ ᱱᱟᱯᱟᱭ ᱛᱮ ᱛᱟᱦᱮᱱ ᱛᱟᱵᱚᱱ ᱯᱮ᱾ ᱟᱨ ᱡᱩᱫᱤ ᱱᱚᱣᱟ ᱵᱷᱤᱰᱤᱭᱳ ᱥᱟᱹᱨᱤ ᱜᱮ ᱠᱩᱥᱤ ᱠᱟᱱᱟ ᱯᱮ ᱛᱚ ᱟᱨᱚ ᱪᱮᱫ ᱨᱚᱠᱚᱢ ᱠᱟᱞᱮᱠᱥᱚᱱ ᱟᱹᱜᱩ ᱞᱮᱠᱷᱟᱱ ᱟᱯᱮ ᱠᱩᱥᱤᱭᱟᱜ ᱯᱮ ᱚᱱᱟ ᱦᱚᱸ ᱞᱟᱹᱭ ᱫᱟᱲᱮᱭᱟᱜᱼᱟ᱾ ᱵᱞᱚᱜ ᱛᱟᱞᱟ ᱛᱟᱞᱟ ᱨᱮ ᱟᱹᱞᱤᱧ ᱱᱚᱝᱠᱟ ᱵᱷᱤᱰᱤᱭᱳ ᱟᱹᱜᱩᱭᱟᱞᱤᱧ ᱦᱟᱸᱜ᱾ ᱢᱟ ᱛᱚᱵᱮ ᱡᱚᱦᱟᱨ, ᱥᱟᱹᱜᱩᱱ ᱧᱤᱫᱟᱹ, ᱵᱟᱭ ᱵᱟᱭ᱾ ᱫᱮᱠᱷᱟ ᱵᱚᱱ ᱟᱵᱟᱨ ᱱᱮᱠᱥᱴ ᱵᱷᱤᱰᱤᱭᱳ ᱨᱮ᱾